ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱦᱩᱰᱤᱧ ᱵᱟᱹᱵᱩ ᱢᱟᱹᱭ ᱛᱟᱠᱚ ᱚᱞ ᱯᱟᱲᱦᱟᱣ ᱨᱮ ᱩᱫᱽᱜᱟᱹᱣ ᱠᱚ ᱞᱟᱹᱜᱤᱫ ᱠᱤᱛᱟᱹᱵ, ᱠᱷᱟᱛᱟ, ᱠᱚᱞᱚᱢ ᱮᱢ ᱪᱟᱞ ᱦᱩᱭᱮᱱᱟ᱾ ᱦᱩᱞ ᱢᱟᱦᱟ ᱞᱟᱥᱟᱲᱦᱮᱫ ᱛᱮ ᱢᱤᱫ ᱡᱩᱣᱟᱹᱱ ᱚᱱᱚᱞᱤᱭᱟᱹ ᱥᱟᱞᱟᱜ ᱧᱟᱯᱟᱢ᱾ ᱵᱩᱨᱩ ᱵᱚᱸᱜᱟ ᱨᱮ ᱯᱩᱨᱩᱭ ᱯᱩᱨᱩᱭ ᱵᱩᱨᱩ ᱵᱚᱸᱜᱟ ᱧᱮᱞ ᱞᱟᱹᱜᱤᱫ ᱧᱮᱯᱮᱞ ᱧᱟᱯᱟᱢ, ᱨᱚᱲ ᱛᱷᱩᱛᱤ, ᱜᱟᱞᱢᱟᱨᱟᱣ, ᱮᱱᱮᱡ ᱥᱮᱨᱮᱧ ᱨᱟᱹᱥᱠᱟᱹ ᱜᱮ᱾ ᱚᱞᱚᱜ ᱯᱟᱲᱦᱟᱣ ᱨᱮ ᱩᱫᱽᱜᱟᱹᱣ ᱠᱚ ᱧᱟᱢ ᱞᱟᱹᱜᱤᱫ ᱛᱮ ᱯᱚᱥᱪᱤᱢ ᱵᱚᱨᱫᱷᱚᱢᱟᱱ ᱡᱮᱞᱟ ᱨᱮ ᱢᱮᱱᱟᱜ ᱵᱚᱱᱥᱳᱞ ᱨᱮ ᱯᱷᱩᱞᱳ ᱡᱷᱟᱱᱳ ᱴᱨᱟᱥᱴ ᱨᱮ ᱯᱟᱨᱚᱢᱮᱱ 3 ᱡᱩᱞᱟᱭ 2022 ᱦᱤᱞᱳᱜ ᱠᱷᱟᱛᱟ, ᱠᱚᱞᱚᱢ, ᱯᱮᱱᱥᱤᱞ, ᱪᱚᱠᱞᱮᱴ ᱟᱨ ᱵᱤᱥᱠᱩᱴ ᱦᱩᱰᱤᱧ ᱵᱟᱹᱵᱩ ᱢᱟᱹᱭ ᱛᱮᱠᱚ ᱛᱤᱨᱮ ᱪᱟᱞᱟᱜ ᱠᱚᱣᱟ᱾ ᱱᱚᱣᱟ ᱠᱟᱹᱢᱤ ᱦᱟᱨᱟ ᱫᱚ ᱟᱢᱟᱫᱮᱨ ᱯᱚᱨᱤᱵᱷᱟᱵᱽᱱᱟ ᱥᱳᱥᱟᱞ ᱳᱭᱮᱞᱯᱷᱮᱭᱟᱨ ᱴᱨᱟᱥᱴ ᱥᱟᱯᱲᱟᱣ ᱞᱮᱫᱟ ᱯᱷᱩᱞᱳ ᱡᱷᱟᱱᱳ ᱴᱨᱟᱥᱴ ᱦᱚᱛᱮᱡ ᱛᱮ᱾ ᱦᱩᱰᱤᱧ ᱵᱟᱹᱵᱩ ᱢᱟᱹᱭ ᱛᱮᱠᱚ ᱟᱛᱨᱟ ᱦᱚᱨ ᱨᱮ ᱯᱟᱲᱦᱟᱣ ᱟᱞᱚ ᱠᱚ ᱛᱷᱩᱠᱩᱢ ᱢᱟ, ᱱᱟᱯᱟᱭ ᱛᱮ ᱚᱞᱚᱜ ᱯᱟᱲᱦᱟᱣ ᱥᱮᱫ ᱠᱚ ᱞᱟᱦᱟ ᱪᱟᱞᱟᱜ ᱢᱟ, ᱱᱚᱝᱠᱟᱱ ᱱᱟᱯᱟᱭ ᱫᱤᱥ ᱦᱩᱫᱤᱥ ᱜᱟᱢ ᱠᱟᱹᱦᱱᱤ ᱛᱟᱞᱟᱛᱮ ᱞᱟᱹᱭ ᱵᱩᱡᱷᱟᱹᱣᱟᱫ ᱠᱚᱣᱟ ᱥᱮᱴᱮᱨ ᱞᱮᱱ ᱢᱟᱨᱟᱝ ᱯᱮᱲᱟ ᱞᱮᱠᱟᱛᱮ MLA Noren Chakraborty. Phulo ᱡᱷᱟᱱᱳ ᱴᱨᱟᱥᱴ ᱨᱮᱱ ᱥᱟᱱᱟᱢ ᱨᱟᱹᱥᱤᱭᱟᱹ ᱥᱮᱴᱮᱨ ᱠᱚ ᱛᱟᱦᱮᱸ ᱠᱟᱱᱟ ᱠᱟᱹᱢᱤ ᱦᱚᱨᱟ ᱥᱟᱹᱜᱩᱱ ᱞᱟᱹᱜᱤᱫ᱾ ᱦᱩᱰᱤᱧ ᱵᱟᱹᱵᱩ ᱢᱟᱹᱭ ᱛᱟᱠᱚ ᱚᱞᱚᱜ ᱯᱟᱲᱦᱟᱣ ᱞᱟᱹᱜᱤᱫ ᱠᱤᱛᱟᱹᱵ, ᱠᱷᱟᱛᱟ, ᱠᱚᱞᱚᱢ, ᱯᱮᱱᱥᱤᱞ ᱧᱟᱢ ᱠᱟᱛᱮ ᱟᱹᱰᱤ ᱨᱟᱹᱥᱠᱟᱹ ᱠᱚ ᱵᱩᱡᱷᱟᱹᱣ ᱠᱮᱫᱟ᱾ 40 ᱜᱚᱴᱟᱝ ᱵᱟᱹᱵᱩ ᱢᱟᱹᱭ ᱛᱮᱠᱚ ᱮᱢ ᱦᱩᱭᱮᱱᱟ᱾ ᱫᱟᱨᱟᱭ ᱠᱟᱱ ᱫᱤᱱ ᱱᱚᱝᱠᱟᱱ ᱠᱟᱹᱢᱤ ᱦᱚᱨᱟ ᱟᱨᱦᱚᱸ ᱦᱩᱭᱩᱜᱼᱟ ᱢᱮᱱᱛᱮ ᱦᱚᱸ ᱞᱟᱹᱭ ᱥᱚᱫᱚᱨ ᱟᱠᱟᱫᱟ ᱠᱚ᱾ ᱠᱤᱛᱟᱹᱵ, ᱠᱷᱟᱛᱟ, ᱠᱚᱞᱚᱢ, ᱯᱮᱱᱥᱤᱞ ᱮᱢ ᱠᱟᱛᱮ ᱩᱫᱽᱜᱟᱹᱣ ᱠᱚᱨᱮᱱᱟᱜ ᱡᱚᱥ ᱛᱮᱫ ᱫᱚ ᱯᱟᱨᱚᱢᱮᱱ 2 ᱥᱮᱨᱢᱟ ᱠᱷᱚᱱ ᱡᱟᱹᱥᱛᱤ ᱚᱞᱚᱜ ᱯᱟᱲᱦᱟᱣ ᱛᱷᱩᱠᱩᱢ ᱛᱟᱦᱮᱸ ᱠᱟᱱ ᱟᱨ ᱥᱮ ᱚᱱᱞᱟᱭᱤᱱ ᱛᱟᱞᱟᱛᱮ ᱚᱞᱚᱜ ᱯᱟᱲᱦᱟᱣ ᱪᱟᱞᱟᱜ ᱠᱟᱱ ᱛᱟᱦᱮᱸ ᱠᱟᱱ ᱠᱷᱟᱹᱛᱤᱨ ᱥᱢᱟᱨᱴ ᱯᱷᱳᱱ ᱥᱮ ᱡᱚᱴᱮᱫ ᱯᱷᱳᱱ ᱩᱱᱩᱢ ᱟᱠᱟᱱ ᱠᱷᱚᱱ ᱥᱟᱦᱟ ᱠᱟᱛᱮ ᱚᱞᱚᱜ ᱯᱟᱲᱦᱟᱣ ᱨᱮ ᱢᱚᱱᱮ ᱟᱹᱪᱩᱨ ᱛᱟᱠᱚ᱾ ᱯᱚᱥᱪᱤᱢ ᱵᱚᱨᱫᱷᱚᱢᱟᱱ ᱵᱚᱱᱥᱳᱞ ᱠᱷᱚᱱ ᱠᱮᱢᱮᱨᱟ ᱯᱟᱹᱨᱩᱠᱷᱤᱭᱟᱹ ᱞᱚᱠᱠᱷᱤᱨᱟᱢ ᱥᱚᱨᱮᱱᱟᱜ ᱨᱤᱯᱳᱨᱴ᱾ নেশা তো বলবো, ভালো লাগে যে শনি রবিবার আমার যেহেতু ছুটি থাকে, আমি সময় পেলে বেরিয়ে যাই, যেখানে মানুষজন থাকে একটু আড্ডা টাড্ডা মারি। আজকে বাচ্চাদের সঙ্গে মিশে গেলাম আর এনাদের সঙ্গে পরিচয় হলে খুব ভালো লাগছে। আচ্ছা, এখানে কি কোনো প্রোগ্রামের ব্যবস্থা রয়েছে ভবিষ্যতে? হ্যাঁ, এখানে আমরা সবাই মিলে ঠিক করলাম এখনই যে 17 তারিখে আমরা বন মহোৎসব করবো এখানে আদিবাসী প্রথায়। এখানে আমাকে সরকার কিছু গাছ দিয়েছেন, সেই গাছ আমি এনাদের হাতে তুলে দেবো। আর সেদিন আদিবাসী প্রথায় গান হবে, নাচ হবে, গাছ লাগানো হবে, প্রত্যেকে একটা করে গাছ লাগাবে। সেই গাছ বাঁচিয়ে রাখার সবাইকে সংকল্প নিতে হবে। আর সেদিন খাওয়া দাওয়া হবে। ᱦᱟᱞᱮᱜᱮ ᱯᱟᱨᱚᱢᱮᱱ 30 ᱡᱩᱱ ᱱᱟᱜᱟᱢ ᱨᱮᱱᱟᱜ ᱦᱩᱞ ᱢᱟᱦᱟ ᱢᱟᱱᱟᱣ ᱵᱟᱛᱟᱣ ᱴᱷᱟᱶ ᱨᱮ ᱢᱤᱫ ᱡᱩᱣᱟᱹᱱ ᱚᱱᱚᱲᱦᱤᱭᱟᱹ ᱥᱟᱞᱟᱜ ᱧᱟᱯᱟᱢ ᱞᱮᱱᱟᱭ ᱟᱞᱮᱭᱤᱡ ᱥᱟᱨ ᱥᱟᱹᱜᱩᱱ ᱴᱤᱵᱷᱤ ᱯᱚᱥᱪᱤᱢ ᱢᱮᱫᱽᱱᱤᱯᱩᱨ ᱦᱚᱱᱚᱛ ᱨᱤᱱᱤᱡ ᱠᱷᱚᱵᱚᱨᱤᱭᱟᱹ᱾ ᱚᱞᱵᱮᱞ ᱤᱫᱤ ᱠᱟᱛᱮ ᱡᱩᱣᱟᱹᱱ ᱚᱱᱚᱲᱦᱤᱭᱟᱹᱭ ᱞᱟᱹᱭ ᱠᱮᱜᱼᱟ, ᱚᱱᱚᱲᱦᱮ ᱛᱟᱞᱟ ᱛᱮᱜᱮ ᱥᱟᱱᱛᱟᱲᱤ ᱥᱟᱶᱦᱮᱫ ᱪᱟᱨᱪᱟ ᱨᱮ ᱩᱫᱽᱜᱟᱹᱣ ᱮ ᱧᱟᱢ ᱟᱠᱟᱫᱟ᱾ ᱠᱟᱹᱣᱰᱤ ᱨᱮᱱᱟᱜ ᱟᱱᱟᱴ ᱦᱚᱛᱮᱡ ᱛᱮᱜᱮ ᱱᱤᱛ ᱦᱟᱹᱵᱤᱡ ᱛᱮ ᱯᱩᱛᱷᱤ ᱠᱚᱫᱚ ᱵᱟᱭ ᱪᱷᱟᱯᱟ ᱫᱟᱲᱮ ᱟᱠᱟᱫᱟ᱾ ᱚᱱᱟ ᱥᱟᱶᱛᱮ ᱟᱛᱳ ᱫᱤᱥᱚᱢ ᱨᱮᱜᱮ ᱜᱤᱨᱟᱹᱵᱟᱹᱥᱤ ᱠᱟᱛᱮ ᱛᱟᱦᱮᱱᱟᱭ ᱱᱩᱭ ᱡᱩᱣᱟᱹᱱ ᱚᱱᱚᱲᱦᱤᱭᱟᱹ ᱫᱚ᱾ ᱠᱩᱠᱞᱤ ᱨᱚᱯᱚᱲ ᱛᱟᱞᱟᱛᱮ ᱥᱟᱱᱛᱟᱲ ᱦᱚᱯᱚᱱᱟᱜ ᱥᱮᱸᱫᱽᱨᱟ ᱠᱟᱨᱠᱟ ᱤᱫᱤ ᱠᱟᱛᱮ ᱦᱚᱸ ᱪᱮᱫ ᱠᱟᱛᱷᱟ ᱠᱚᱭ ᱞᱟᱹᱭ ᱛᱚᱨᱟ ᱟᱠᱟᱫᱟ, ᱫᱮᱞᱟ ᱵᱚᱱ ᱚᱱᱟ ᱦᱚᱸᱵᱚᱱ ᱧᱮᱞ ᱜᱚᱫ ᱟᱸᱡᱚᱢ ᱜᱚᱫ ᱞᱮᱜᱮ᱾ ᱯᱚᱥᱪᱤᱢ ᱢᱮᱫᱽᱱᱤᱯᱩᱨ ᱡᱮᱞᱟ ᱢᱮᱫᱽᱱᱤᱯᱩᱨ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ ᱥᱟᱶᱨᱮ ᱠᱮᱢᱮᱨᱟ ᱜᱟᱹᱠᱷᱩᱲᱤᱭᱟᱹ ᱯᱨᱚᱥᱮᱱᱡᱤᱛ ᱢᱩᱨᱢᱩ᱾ ᱱᱤᱛᱚᱜ ᱫᱚ ᱢᱤᱫ ᱡᱩᱣᱟᱹᱱ ᱚᱱᱚᱞᱤᱭᱟᱹ ᱵᱚᱱ ᱧᱟᱢ ᱠᱟᱫᱮᱭᱟ, ᱩᱱᱤ ᱴᱷᱮᱡ ᱵᱚᱱ ᱵᱟᱲᱟᱭᱟ ᱟᱡᱟᱜ ᱠᱟᱛᱷᱟ ᱠᱚ᱾ ᱜᱚᱢᱠᱮ, ᱟᱢᱟᱜ ᱧᱩᱛᱩᱢ ᱫᱚ ᱪᱮᱫ? ᱦᱮᱸ, ᱤᱧᱟᱹᱜ ᱧᱩᱛᱩᱢ ᱫᱚ ᱵᱷᱚᱵᱟᱱᱤ ᱥᱚᱝᱠᱚᱨ ᱢᱟᱱᱰᱤ᱾ ᱟᱪᱪᱷᱟ, ᱟᱢᱟᱜ ᱚᱲᱟᱜ ᱫᱚ ᱚᱠᱟᱨᱮ ᱠᱟᱱᱟ? ᱤᱧᱟᱹᱜ ᱚᱲᱟᱜ ᱫᱚ, ᱟᱛᱳ ᱫᱚ ᱥᱩᱥᱱᱤ ᱵᱟᱲᱤ, ᱥᱟᱱᱛᱟᱲᱤ ᱛᱮᱫᱚ ᱥᱩᱥᱱᱤ᱾ ᱱᱚᱣᱟ ᱫᱚ ᱢᱮᱫᱽᱱᱤᱯᱩᱨ ᱡᱟᱯᱟᱜ ᱥᱩᱨ ᱥᱩᱯᱩᱨ ᱡᱳᱞᱦᱚᱨᱤ ᱯᱟᱛᱟ, ᱧᱩᱛᱩᱢᱟᱱ ᱡᱟᱦᱟᱸ ᱡᱳᱞᱦᱚᱨᱤ ᱯᱟᱛᱟ ᱢᱮᱱᱟᱜᱼᱟ ᱥᱟᱱᱛᱟᱲᱟᱜ, ᱚᱱᱟ ᱯᱟᱛᱟ ᱥᱩᱨ ᱥᱩᱯᱩᱨ ᱵᱟᱜᱽᱢᱟᱨᱤ ᱥᱩᱥᱱᱤ᱾ ᱟᱪᱪᱷᱟ, ᱟᱞᱮ ᱞᱮ ᱵᱟᱲᱟᱭᱟ ᱟᱢ ᱫᱚ ᱡᱩᱣᱟᱹᱱ ᱚᱱᱚᱞᱤᱭᱟᱹ ᱠᱟᱱᱟᱢ, ᱦᱮᱸ? ᱟᱨ ᱛᱮᱦᱮᱧ ᱫᱷᱟᱹᱵᱤᱡ ᱛᱮ ᱪᱮᱫ ᱠᱚᱢ ᱚᱞ ᱟᱠᱟᱫᱟ? ᱛᱮᱦᱮᱧ ᱫᱷᱟᱹᱨᱤᱡ ᱛᱮᱫᱚ ᱥᱩᱫᱷᱩ ᱡᱟᱹᱥᱛᱤ ᱠᱟᱭᱛᱮ ᱡᱟᱦᱟᱸ ᱛᱤᱱᱟᱹᱜ ᱥᱟᱶᱦᱮᱫ ᱢᱮᱱᱟᱜᱼᱟ, ᱵᱟᱝᱞᱟ ᱠᱷᱚᱱᱟᱜ ᱡᱟᱦᱟᱸ ᱥᱟᱱᱛᱟᱲᱤ ᱠᱚ ᱥᱮ ᱮᱴᱟᱜ ᱮᱴᱟᱜ ᱡᱟᱦᱟᱸ ᱡᱟᱹᱛᱟᱜ ᱥᱟᱶᱦᱮᱫ ᱠᱚ ᱢᱮᱱᱟᱜᱼᱟ, ᱡᱟᱹᱥᱛᱤ ᱠᱟᱭ ᱫᱚ ᱚᱱᱟ ᱥᱟᱶᱦᱮᱫ ᱨᱮᱫᱚ ᱚᱱᱚᱬᱦᱮ ᱜᱮ ᱡᱟᱹᱥᱛᱤ ᱚᱞ ᱵᱮᱞ ᱠᱚᱫᱚ ᱢᱮᱱᱟᱜᱼᱟ᱾ ᱟᱫᱚ ᱚᱱᱟ ᱞᱮᱠᱟᱛᱮ ᱟᱵᱚ ᱥᱟᱱᱛᱟᱲ ᱥᱟᱶᱦᱮᱫ ᱨᱮᱦᱚᱸ ᱱᱚᱣᱟ ᱚᱱᱚᱬᱦᱮ ᱨᱮᱱᱟᱜ ᱡᱟᱹᱥᱛᱤ ᱚᱞ ᱵᱮᱞ, ᱟᱫᱚ ᱚᱱᱟ ᱪᱮᱛᱟᱱ ᱨᱮᱜᱮ, ᱚᱱᱚᱬᱦᱮ ᱪᱮᱛᱟᱱ ᱛᱮᱜᱮ ᱢᱤᱫᱴᱟᱝ ᱩᱫᱽᱜᱟᱹᱣ᱾ ᱟᱫᱚ ᱡᱟᱹᱥᱛᱤ ᱠᱟᱭ ᱛᱮᱫᱚ ᱚᱞ ᱵᱮᱞ ᱫᱚ ᱤᱧᱟᱹᱜ ᱮᱛᱚᱦᱚᱵ ᱫᱚ ᱱᱚᱰᱮ ᱡᱟᱦᱟᱸ ᱫᱩᱨᱜᱟᱯᱩᱨ ᱥᱟᱨ ᱥᱟᱯᱲᱟᱣᱤᱡ ᱡᱟᱦᱟᱸ ᱠᱷᱚᱭᱮᱨ ᱯᱟᱦᱟᱲᱤ ᱢᱮᱱᱟᱭᱟ, ᱩᱱᱤᱭᱟᱜ ᱥᱟᱨ ᱯᱟᱛᱷᱟᱢ ᱠᱷᱚᱱᱟᱜ ᱜᱮ ᱤᱧᱟᱹᱜ ᱮᱛᱚᱦᱚᱵ ᱫᱚ ᱚᱞ ᱵᱮᱞ᱾ ᱟᱪᱪᱷᱟ, ᱞᱟᱹᱭ ᱟᱞᱮ ᱢᱮ, ᱟᱢ ᱫᱚ ᱢᱤᱫᱴᱤᱡ ᱡᱩᱣᱟᱹᱱ ᱚᱱᱚᱞᱤᱭᱟᱹ, ᱚᱱᱚᱬᱦᱤᱭᱟᱹ ᱠᱟᱱᱟᱢ, ᱟᱢᱟᱜ ᱯᱩᱛᱷᱤ ᱢᱮᱱᱟᱜ ᱛᱟᱢᱟ ᱥᱮ ᱵᱟᱝ? ᱯᱩᱛᱷᱤ ᱱᱤᱛ ᱫᱷᱟᱹᱨᱤᱡ ᱫᱚ ᱯᱩᱛᱷᱤ ᱫᱚ ᱚᱱᱠᱟ ᱫᱚ ᱟᱹᱣᱨᱤ ᱥᱟᱯᱲᱟᱣ ᱦᱩᱭᱩᱜᱼᱟ᱾ ᱟᱫᱚ ᱯᱩᱛᱷᱤ ᱫᱚ ᱢᱤᱫᱴᱮᱱ ᱟᱵᱚ ᱫᱚ ᱠᱟᱹᱣᱰᱤ ᱨᱮᱱᱟᱜ ᱟᱱᱟᱴ, ᱢᱤᱫᱴᱮᱱ ᱟᱹᱰᱤ ᱢᱟᱨᱟᱝ ᱟᱱᱟᱴ ᱢᱮᱱᱟᱜᱼᱟ ᱟᱵᱚ ᱛᱟᱞᱟᱨᱮ᱾ ᱟᱫᱚ ᱚᱱᱟ ᱞᱮᱠᱟ ᱛᱮᱫᱚ ᱯᱩᱛᱷᱤ ᱫᱚ ᱟᱹᱣᱨᱤ ᱥᱟᱢᱴᱟᱣ ᱦᱩᱭᱩᱜᱼᱟ, ᱛᱚᱵᱮ ᱚᱞ ᱠᱚᱫᱚ ᱦᱟᱸᱜ ᱠᱷᱟᱱ ᱠᱟᱞᱮᱠᱥᱚᱱ ᱪᱟᱞᱟᱜ ᱠᱟᱱᱟ ᱦᱟᱸᱜ ᱠᱷᱟᱱ᱾ ᱟᱪᱪᱷᱟ, ᱡᱩᱣᱟᱹᱱ ᱚᱱᱚᱞᱤᱭᱟᱹ ᱠᱚ ᱴᱷᱮᱱ ᱫᱚ ᱟᱹᱰᱤᱜᱟᱱ ᱜᱮ ᱢᱟᱱᱮ ᱱᱚᱣᱟ ᱴᱟᱠᱟ ᱯᱚᱭᱥᱟ ᱨᱮᱱᱟᱜ ᱟᱱᱟᱴ ᱫᱚ ᱢᱮᱱᱟᱜᱼᱟ, ᱠᱟᱹᱣᱰᱤ ᱨᱮᱱᱟᱜ ᱟᱱᱟᱴ ᱢᱮᱱᱟᱜᱼᱟ, ᱯᱩᱛᱷᱤ ᱵᱟᱠᱚ ᱪᱷᱟᱯᱟᱭᱟ᱾ ᱟᱪᱪᱷᱟ, ᱟᱢ ᱱᱚᱣᱟᱢ ᱵᱟᱲᱟᱭᱟ ᱥᱮ ᱵᱟᱝᱟ, ᱠᱮᱱᱫᱨᱤᱭᱚ ᱥᱟᱦᱤᱛᱛᱚ ᱮᱠᱟᱰᱮᱢᱤ ᱯᱟᱦᱴᱟ ᱠᱷᱚᱱ ᱱᱚᱵᱳᱫᱚᱭ ᱡᱳᱡᱚᱱᱟ ᱢᱮᱱᱛᱮ ᱢᱤᱫᱴᱮᱱ ᱡᱳᱡᱚᱱᱟ ᱢᱮᱱᱟᱜᱼᱟ, ᱡᱟᱦᱟᱸ ᱠᱷᱚᱱᱟᱜ ᱢᱟᱱᱮ ᱡᱩᱣᱟᱹᱱ ᱚᱱᱚᱞᱤᱭᱟᱹ ᱠᱚᱣᱟᱜ ᱯᱩᱛᱷᱤ ᱠᱚ ᱪᱷᱟᱯᱟᱭᱟ, ᱟᱢ ᱚᱱᱟ ᱡᱟᱭᱜᱟ ᱨᱮᱢ ᱥᱮᱴᱮᱨ ᱟᱠᱟᱱᱟ ᱥᱮ ᱵᱟᱝᱟ? ᱵᱟᱝᱟ, ᱱᱤᱛ ᱫᱷᱟᱹᱨᱤᱡ ᱫᱚ ᱱᱚᱣᱟ ᱡᱟᱭᱜᱟ ᱨᱮᱫᱚ ᱟᱹᱣᱨᱤ ᱥᱮᱴᱮᱨ ᱦᱩᱭᱩᱜᱼᱟ ᱠᱟᱱᱟ᱾ ᱟᱪᱪᱷᱟ᱾ ᱟᱨ ᱟᱞᱮ ᱵᱟᱲᱟᱭ ᱠᱟᱱᱟ ᱟᱢᱟᱜ ᱫᱚ ᱟᱹᱛᱩ ᱫᱤᱥᱚᱢ ᱨᱮ ᱛᱟᱢ ᱚᱲᱟᱜ, ᱦᱮᱸ, ᱟᱹᱛᱩ ᱫᱤᱥᱚᱢ ᱨᱮ ᱟᱵᱚᱨᱮᱱ ᱦᱚᱲ ᱠᱚᱫᱚ ᱠᱚ ᱥᱮᱸᱫᱽᱨᱟ ᱠᱟᱨᱠᱟᱭᱟᱠᱚ, ᱦᱮᱸ, ᱢᱤᱫᱴᱮᱱ ᱚᱠᱛᱚ ᱫᱚᱠᱚ ᱥᱮᱸᱫᱽᱨᱟᱭᱟᱠᱚ, ᱵᱤᱨ ᱠᱚ ᱥᱮᱸᱫᱽᱨᱟᱭᱟ᱾ ᱢᱤᱫ ᱛᱷᱚᱠ ᱨᱮᱱ ᱦᱚᱲ ᱠᱚ ᱞᱟᱹᱞᱟᱹᱭ ᱠᱟᱱᱟ ᱡᱮ ᱵᱟᱝᱢᱟ ᱟᱵᱚᱣᱟᱜ ᱥᱮᱸᱫᱽᱨᱟ ᱠᱟᱨᱠᱟ ᱫᱚ ᱵᱟᱹᱲᱤᱡ ᱜᱮᱭᱟ᱾ ᱟᱢ ᱱᱚᱣᱟ ᱥᱮᱸᱫᱽᱨᱟ ᱤᱫᱤ ᱠᱟᱛᱮ ᱟᱢᱟᱜ ᱢᱮᱫ ᱛᱮ ᱪᱮᱫ ᱞᱮᱠᱟᱢ ᱧᱮᱞ ᱟᱠᱟᱫᱟ, ᱟᱨ ᱱᱚᱣᱟ ᱥᱮᱸᱫᱽᱨᱟ ᱫᱚ ᱟᱵᱚ ᱴᱷᱮᱱ ᱫᱚ ᱪᱮᱫ ᱠᱟᱱᱟ? ᱟᱫᱚ ᱡᱟᱦᱟᱸᱢ ᱞᱟᱹᱭ ᱠᱮᱫᱟ ᱡᱮ ᱥᱮᱸᱫᱽᱨᱟ ᱫᱚ ᱵᱟᱹᱲᱤᱡ ᱜᱮᱭᱟ, ᱢᱤᱫ ᱯᱟᱦᱴᱟ ᱦᱚᱲ ᱠᱚ ᱞᱟᱹᱞᱟᱹᱭ ᱠᱟᱱᱟ᱾ ᱟᱫᱚ ᱩᱱᱠᱩ ᱯᱟᱦᱴᱟ ᱦᱚᱲ ᱟᱵᱚ ᱠᱤᱱᱛᱩ ᱩᱯᱨᱩᱢ ᱦᱩᱭᱩᱜ ᱛᱟᱵᱚᱱᱟ᱾ ᱟᱵᱚ ᱯᱳᱭᱞᱳ ᱨᱮ ᱟᱵᱚ ᱵᱟᱲᱟᱭ ᱦᱩᱭᱩᱜ ᱛᱟᱵᱚᱱᱟ ᱟᱵᱚ ᱫᱚ ᱚᱠᱚᱭ ᱠᱟᱱᱟ ᱵᱚᱱ, ᱟᱵᱚᱣᱟᱜ ᱟᱭᱰᱮᱱᱴᱤᱴᱤ ᱫᱚ ᱪᱮᱫ ᱠᱟᱱ ᱛᱟᱵᱚᱱᱟ, ᱟᱨ ᱚᱠᱚᱭ ᱠᱚ ᱵᱟᱨᱚᱱᱮᱫ ᱵᱚᱱᱟ ᱟᱵᱚ ᱛᱮᱦᱮᱧ ᱥᱮᱸᱫᱽᱨᱟ, ᱦᱚᱸᱜᱼᱚ ᱱᱟ ᱢᱤᱫᱴᱮᱱ ᱵᱟᱲᱟᱭ ᱦᱩᱭᱩᱜ ᱛᱟᱵᱚᱱᱟ᱾ ᱡᱟᱦᱟᱸᱭ ᱠᱚ ᱵᱟᱨᱚᱱᱮᱫ ᱵᱚᱱᱟ ᱱᱩᱠᱩ ᱠᱤ ᱟᱵᱚ ᱡᱟᱹᱛ ᱨᱮᱱ ᱠᱟᱱᱟ ᱠᱚ? ᱱᱩᱠᱩ ᱫᱚ ᱟᱵᱚ ᱡᱟᱹᱛ ᱨᱮᱱ ᱫᱚ ᱵᱟᱝ ᱠᱟᱱᱟ ᱠᱚ, ᱮᱴᱟᱜ ᱡᱟᱹᱛ ᱨᱮᱱ ᱠᱟᱱᱟ ᱠᱚ᱾ ᱛᱟᱦᱚᱞᱮ ᱛᱮᱦᱮᱧ ᱥᱮᱸᱫᱽᱨᱟ ᱢᱤᱫᱴᱮᱱ, ᱥᱮᱸᱫᱽᱨᱟ ᱠᱟᱛᱷᱟ ᱡᱩᱫᱤᱢ ᱧᱮᱞ ᱠᱷᱟᱱ, ᱚᱱᱟ ᱨᱮᱱᱟᱜ ᱚᱨᱛᱷᱚ ᱡᱩᱫᱤᱢ ᱧᱮᱞᱟ, ᱢᱤᱫᱴᱮᱱ ᱯᱤᱪᱷᱟᱹ ᱯᱟᱸᱡᱟ, ᱢᱤᱫᱴᱮᱱ ᱚᱱᱩᱥᱚᱱᱫᱷᱟᱱ ᱞᱮᱠᱟᱱ ᱵᱟᱝᱞᱟ ᱠᱟᱛᱷᱟ ᱠᱟᱱᱟ ᱱᱚᱣᱟ ᱫᱚ, ᱛᱚᱞᱟᱥ ᱟᱹᱜᱩ᱾ ᱟᱫᱚ ᱱᱚᱣᱟ ᱛᱚᱞᱟᱥ ᱥᱮᱸᱫᱽᱨᱟ ᱛᱟᱞᱟ ᱛᱮᱫᱚ ᱟᱹᱰᱤ ᱠᱤᱪᱷᱩ ᱛᱚᱞᱟᱥᱚᱜᱼᱟ᱾ ᱵᱤᱨ ᱵᱩᱨᱩ ᱨᱮᱵᱚᱱ ᱥᱮᱸᱫᱽᱨᱟᱭᱟ, ᱟᱵᱚ ᱛᱚ ᱟᱛᱳ ᱴᱚᱞᱟ ᱥᱮ ᱵᱟᱹᱫᱽ ᱵᱟᱹᱭᱦᱟᱹᱲ ᱨᱮᱫᱚ ᱩᱱᱟᱹᱜ ᱫᱚ ᱡᱟᱹᱥᱛᱤ ᱫᱚ ᱵᱟᱝ, ᱥᱮᱸᱫᱽᱨᱟ ᱫᱚ ᱵᱤᱨ ᱵᱩᱨᱩ ᱨᱮᱜᱮ᱾ ᱟᱫᱚ ᱵᱤᱨ ᱵᱩᱨᱩ ᱨᱮᱱᱟᱜ ᱡᱟᱦᱟᱸ ᱨᱟᱱ ᱢᱩᱨᱜᱟᱹᱱ, ᱡᱟᱦᱟᱸ ᱠᱚ ᱟᱵᱚᱣᱟᱜ ᱦᱚᱲᱢᱚ ᱡᱤᱣᱤ ᱨᱮ ᱡᱟᱦᱟᱸ ᱞᱟᱹᱠᱛᱤᱭᱟᱱ ᱡᱟᱦᱟᱸ ᱡᱤᱱᱤᱥ ᱠᱚ ᱢᱮᱱᱟᱜᱼᱟ, ᱱᱚᱣᱟ ᱠᱚᱵᱚᱱ ᱥᱮᱸᱫᱽᱨᱟ ᱟᱹᱜᱩᱭᱟ, ᱱᱚᱣᱟ ᱠᱚᱵᱚᱱ ᱛᱚᱞᱟᱥ ᱟᱹᱜᱩᱭᱟ, ᱱᱚᱣᱟ ᱠᱚᱵᱚᱱ ᱴᱷᱟᱹᱣᱠᱟᱹ ᱜᱚᱴᱟ ᱠᱟᱜᱼᱟ᱾ ᱟᱫᱚ ᱦᱚᱸᱜᱼᱚ ᱱᱟ ᱠᱚ ᱟᱹᱜᱩ ᱥᱟᱶᱛᱮ ᱟᱵᱚ ᱢᱤᱫᱴᱮᱱ ᱡᱟᱦᱟᱸ ᱟᱨ ᱢᱤᱫᱴᱮᱱ ᱡᱟᱦᱟᱸ ᱵᱟᱲᱟᱭ ᱟᱠᱟᱱᱟ, ᱟᱹᱜᱤᱞ ᱡᱟᱦᱟᱸ ᱯᱟᱲᱦᱟᱣ ᱠᱟᱛᱮᱫ, ᱟᱸᱡᱚᱢ ᱠᱟᱛᱮᱫ, ᱡᱮ ᱥᱮᱸᱫᱽᱨᱟ ᱨᱮ ᱡᱟᱦᱟᱸ ᱡᱤᱵᱽᱼᱡᱤᱭᱟᱹᱞᱤ ᱡᱟᱦᱟᱸ ᱵᱤᱨ ᱵᱩᱨᱩ ᱨᱮ ᱢᱮᱱᱟᱜ ᱠᱚᱣᱟ, ᱱᱚᱣᱟ ᱥᱮᱸᱫᱽᱨᱟ ᱛᱟᱞᱟᱛᱮ ᱱᱩᱠᱩᱣᱟᱜ ᱡᱟᱦᱟᱸ ᱵᱚᱝᱥᱚ ᱵᱤᱥᱛᱟᱨ, ᱛᱮᱦᱮᱧ ᱡᱟᱦᱟᱸ ᱢᱤᱫ ᱡᱟᱭᱜᱟ ᱨᱮᱜᱮ ᱢᱮᱱᱟᱜ ᱠᱚᱣᱟ, ᱚᱱᱟ ᱢᱤᱫ ᱡᱟᱭᱜᱟ ᱠᱷᱚᱱᱟᱜ ᱡᱟᱦᱟᱸ ᱫᱚ ᱦᱟᱱᱛᱮ ᱱᱟᱛᱮ ᱵᱚᱱ ᱰᱚᱰᱮ ᱤᱫᱤ ᱠᱟᱠᱚᱣᱟ, ᱰᱚᱰᱮ ᱯᱟᱨᱚᱢ ᱠᱟᱠᱚᱣᱟ ᱵᱚᱱ, ᱟᱵᱚᱣᱟᱜ ᱢᱟᱱᱮ ᱡᱟᱦᱟᱸ, ᱪᱮᱫ ᱤᱧ ᱞᱟᱹᱭᱟ, ᱦᱚᱲᱢᱚ ᱨᱮᱱᱟᱜ ᱛᱟᱥᱮ ᱟᱵᱚᱣᱟᱜ ᱟᱣᱟᱡᱽ, ᱟᱵᱚᱣᱟᱜ ᱡᱟᱦᱟᱸ ᱩᱱᱠᱩ ᱛᱟᱞᱟᱨᱮ ᱡᱟᱦᱟᱸ ᱵᱚᱱ ᱞᱮᱵᱮᱫ ᱯᱟᱨᱚᱢ ᱤᱫᱤ ᱠᱚᱣᱟ, ᱩᱱᱠᱩ ᱠᱚ ᱦᱟᱱᱛᱮ ᱱᱟᱛᱮᱜᱼᱟ᱾ ᱚᱱᱠᱟ ᱠᱟᱛᱮ ᱟᱠᱚᱣᱟᱜ ᱢᱤᱫᱴᱮᱱ ᱡᱩᱣᱟᱹᱱ ᱩᱢᱮᱨ ᱚᱱᱟ ᱠᱚ ᱯᱟᱨᱚᱢ ᱛᱟᱠᱚ ᱛᱮ ᱢᱤᱫᱴᱮᱱ ᱡᱟᱦᱟᱸ ᱵᱚᱝᱥᱚ ᱵᱤᱥᱛᱟᱨ ᱨᱮᱱᱟᱜ ᱢᱤᱫᱴᱮᱱ ᱠᱟᱛᱷᱟ ᱦᱚᱸ ᱦᱤᱡᱩᱜᱼᱟ ᱱᱚᱣᱟ ᱥᱮᱸᱫᱽᱨᱟ ᱛᱟᱞᱟᱛᱮ᱾ ᱡᱤᱵᱽᱼᱡᱤᱭᱟᱹᱞᱤ, ᱟᱵᱚ ᱥᱮᱸᱫᱽᱨᱟ ᱛᱟᱞᱟ ᱛᱮᱫᱚ ᱡᱤᱵᱽᱼᱡᱤᱭᱟᱹᱞᱤ ᱫᱚ ᱵᱟᱝ ᱠᱚ ᱠᱚᱢᱚᱜᱼᱟ, ᱵᱚᱨᱚᱝ ᱥᱮᱸᱫᱽᱨᱟ ᱛᱟᱞᱟᱛᱮ ᱡᱤᱵᱽᱼᱡᱤᱭᱟᱹᱞᱤ ᱠᱚ ᱵᱟᱹᱲᱛᱤ ᱤᱫᱤᱜᱼᱟ᱾ ᱚᱱᱟ ᱞᱮᱠᱟᱛᱮ ᱱᱤᱛ ᱫᱷᱟᱹᱨᱤᱡ ᱦᱚᱸ ᱡᱤᱵᱽᱼᱡᱤᱭᱟᱹᱞᱤ ᱱᱚᱣᱟ ᱫᱤᱥᱚᱢ ᱨᱮ ᱥᱮ ᱱᱚᱣᱟ ᱵᱤᱨ ᱵᱩᱨᱩ ᱨᱮ ᱡᱟᱹᱥᱛᱤ ᱜᱮ ᱡᱤᱵᱽᱼᱡᱤᱭᱟᱹᱞᱤ ᱢᱮᱱᱟᱜ ᱠᱚᱣᱟ᱾ ᱜᱚᱢᱠᱮ, ᱟᱹᱰᱤ ᱜᱚᱱᱚᱝᱟᱱ ᱠᱟᱛᱷᱟᱢ ᱞᱟᱹᱭ ᱠᱮᱫᱟ, ᱥᱮᱸᱫᱽᱨᱟ ᱤᱫᱤ ᱠᱟᱛᱮ ᱢᱤᱫᱴᱟᱝ ᱵᱟᱝ ᱵᱟᱲᱟᱭᱟᱱ ᱱᱟᱜᱟᱢ ᱫᱤᱥᱚᱢ ᱦᱚᱲ ᱥᱟᱢᱟᱝ ᱠᱮᱫᱟ᱾ ᱚᱱᱟ ᱠᱷᱟᱹᱛᱤᱨ ᱥᱟᱨ ᱥᱟᱹᱜᱩᱱ ᱴᱤᱵᱷᱤ ᱪᱮᱱᱮᱞ ᱯᱟᱦᱴᱟ ᱠᱷᱚᱱ ᱥᱟᱨᱦᱟᱣ ᱟᱨ ᱢᱟᱱᱚᱛ ᱡᱚᱦᱟᱨ ᱞᱮ ᱪᱟᱞᱟᱢ ᱠᱟᱱᱟ᱾ ᱦᱮᱸ, ᱡᱚᱦᱟᱨ ᱜᱮ᱾ ᱜᱚᱡ ᱵᱟᱧᱪᱟᱣ ᱞᱚᱠᱰᱟᱣᱩᱱ ᱯᱟᱨᱚᱢ ᱠᱟᱛᱮ ᱥᱟᱱᱛᱟᱲ ᱦᱚᱯᱚᱱ ᱛᱚᱞ ᱪᱮᱬᱮ ᱯᱷᱟᱨᱠᱟᱣ ᱞᱮᱠᱟ ᱵᱩᱨᱩ ᱵᱚᱸᱜᱟ ᱧᱮᱧᱮᱞ ᱠᱚ ᱢᱚᱸᱰᱷᱟ ᱞᱮᱱᱟ᱾ ᱧᱮᱯᱮᱞ ᱧᱟᱯᱟᱢ, ᱨᱚᱯᱚᱲ ᱛᱷᱩᱛᱤ, ᱮᱱᱮᱡ ᱥᱮᱨᱮᱧ, ᱚᱠᱚᱭ ᱞᱮᱠᱟᱱ ᱥᱟᱱᱛᱟᱲ ᱦᱚᱯᱚᱱ ᱢᱮᱱᱟᱭ ᱟᱠᱟᱫᱮᱭᱟ ᱵᱟᱭ ᱠᱩᱥᱤᱭᱟᱜᱼᱟ, ᱵᱟᱭ ᱥᱮᱞᱮᱫᱚᱜᱼᱟ? ᱯᱟᱛᱟ ᱯᱚᱨᱚᱵᱽ ᱨᱟᱹᱥᱠᱟᱹ ᱫᱚ ᱡᱟᱱᱟᱢ ᱥᱟᱞᱟᱜ ᱜᱩᱱ ᱜᱮ ᱯᱟᱞᱮᱱ᱾ ᱥᱟᱱᱛᱟᱲ ᱦᱚᱯᱚᱱ ᱯᱚᱨᱚᱵᱽ ᱯᱟᱛᱟ ᱫᱚᱵᱚᱱ ᱠᱩᱥᱤᱭᱟᱜᱼᱟ᱾ ᱟᱥᱟᱲ ᱨᱮᱱᱟᱜ ᱯᱮᱭᱟ ᱥᱚᱱᱤᱵᱟᱨ ᱦᱤᱞᱳᱜ ᱡᱷᱟᱲᱠᱷᱚᱸᱰ ᱯᱚᱱᱚᱛ ᱨᱮᱱᱟᱜ ᱠᱟᱹᱱᱟᱹᱭᱥᱩᱨ ᱵᱩᱨᱩ ᱨᱮ ᱵᱚᱸᱜᱟ ᱵᱩᱨᱩ ᱦᱩᱭᱩᱜᱼᱟ᱾ ᱚᱱᱟ ᱞᱟᱥᱟᱲᱦᱮᱫ ᱛᱮ ᱵᱩᱨᱩ ᱨᱮ ᱢᱮᱞᱟ ᱵᱟᱹᱭᱥᱟᱹᱣᱼᱟ᱾ ᱡᱷᱟᱲᱠᱷᱚᱸᱰ ᱯᱚᱱᱚᱛ ᱥᱟᱶᱛᱮ ᱵᱤᱦᱟᱨ, ᱵᱮᱝᱜᱚᱞ, ᱩᱲᱤᱥᱥᱟ ᱯᱚᱱᱚᱛ ᱨᱮᱱ ᱥᱟᱱᱛᱟᱲ ᱦᱚᱯᱚᱱ ᱠᱚ ᱥᱟᱹᱢᱤᱞᱚᱜᱼᱟ᱾ ᱨᱟᱹᱥᱠᱟᱹ ᱫᱚ ᱵᱩᱨᱩ ᱨᱟᱠᱟᱵ ᱟᱬᱜᱚᱱ, ᱥᱟᱱᱛᱟᱲ ᱫᱷᱩᱛᱤ ᱥᱟᱹᱲᱤ, ᱯᱚᱛᱚᱵ, ᱛᱤᱨᱭᱳ ᱵᱟᱱᱟᱢ, ᱚᱠᱟᱢ ᱠᱷᱚᱡᱟ ᱚᱱᱟ ᱜᱮᱢ ᱧᱟᱢᱟ᱾ ᱟᱨ ᱨᱚᱯᱚᱲ ᱛᱷᱩᱛᱤ, ᱜᱟᱞᱢᱟᱨᱟᱣ, ᱮᱱᱮᱡ ᱥᱮᱨᱮᱧ ᱢᱟ ᱥᱮᱱ ᱞᱮᱱ ᱠᱷᱟᱱ ᱜᱮ ᱯᱷᱨᱤ᱾ ᱵᱩᱨᱩ ᱯᱟᱛᱟ ᱨᱮ ᱧᱮᱞ ᱮᱱᱟ ᱦᱳᱴᱮᱞ, ᱞᱟᱹᱰᱩ ᱫᱚᱠᱟᱱ ᱮᱢᱟᱱ ᱫᱚᱠᱟᱱ ᱠᱚ ᱛᱟᱦᱮᱸ ᱞᱮᱱᱟ᱾ ᱚᱱᱟ ᱠᱚᱫᱚ ᱡᱟᱹᱥᱛᱤ ᱜᱮ ᱫᱤᱠᱩᱣᱟᱜ᱾ ᱛᱚᱵᱮ ᱱᱮᱥ ᱫᱚ ᱡᱷᱟᱲᱠᱷᱚᱸᱰ ᱥᱚᱨᱠᱟᱨ ᱟᱨ ᱯᱨᱚᱥᱟᱥᱚᱱ ᱯᱨᱚᱪᱟᱨ ᱞᱮᱫᱟᱭ ᱛᱷᱟᱨᱢᱳᱠᱚᱞ ᱛᱷᱟᱹᱨᱤᱵᱟᱹᱴᱤ, ᱯᱞᱟᱥᱴᱤᱠ ᱜᱞᱟᱥ 1 ᱡᱩᱞᱟᱭ 2022 ᱠᱷᱚᱱ ᱢᱟᱱᱟ ᱜᱮᱭᱟ᱾ ᱢᱮᱱᱠᱷᱟᱱ ᱚᱱᱟ ᱢᱟᱱᱟ ᱵᱟᱝ ᱟᱸᱡᱚᱢ ᱠᱟᱛᱮ ᱟᱹᱛᱷᱟᱹᱲᱤ ᱵᱮᱵᱚᱦᱟᱨᱚᱜ ᱠᱟᱱᱟ᱾ ᱵᱩᱨᱩ ᱯᱟᱛᱟ ᱧᱮᱧᱮᱞ ᱠᱚ ᱵᱩᱨᱩ ᱠᱷᱚᱱ ᱟᱬᱜᱚᱱ ᱵᱟᱲᱟ ᱜᱷᱟᱴ ᱯᱚᱨᱚᱵᱽ ᱠᱚ ᱪᱟᱞᱟᱜᱼᱟ ᱟᱨ ᱨᱟᱹᱥᱠᱟᱹ ᱠᱚ ᱦᱟᱹᱴᱤᱧ ᱡᱚᱝᱟ᱾ ᱚᱱᱟ ᱢᱮᱞᱟ ᱨᱮᱱᱟᱜ ᱜᱮ ᱢᱤᱫ ᱡᱷᱚᱞᱚᱠ ᱵᱚᱱ ᱧᱮᱞ ᱜᱚᱫ ᱞᱮᱜᱮ ᱟᱨ ᱵᱚᱱ ᱟᱸᱡᱚᱢ ᱞᱮᱜᱮ᱾ ᱵᱩᱨᱩ ᱵᱚᱸᱜᱟ ᱵᱩᱨᱩ ᱪᱮᱛᱟᱱ ᱠᱷᱚᱱ ᱥᱟᱹᱜᱩᱱ ᱠᱷᱚᱵᱚᱨᱤᱭᱟᱹ ᱥᱟᱝᱜᱤᱨᱤ ᱦᱮᱢᱵᱨᱚᱢ᱾ ᱵᱩᱨᱩ ᱵᱚᱸᱜᱟ ᱱᱮᱥ ᱜᱟᱞᱚ ᱛᱤᱥ ᱥᱮᱨᱢᱟ ᱦᱩᱭ ᱮᱱᱟ? ᱱᱤᱭᱟᱹ ᱜᱮ ᱯᱨᱚᱛᱷᱚᱢ᱾ ᱟᱪᱪᱷᱟ, ᱵᱩᱨᱩ ᱵᱚᱸᱜᱟ ᱦᱮᱡ ᱠᱟᱛᱮ ᱪᱮᱫ ᱞᱮᱠᱟᱢ ᱟᱴᱠᱟᱨ ᱮᱫᱟ? ᱟᱹᱰᱤ ᱱᱟᱯᱟᱭ, ᱟᱹᱰᱤ ᱢᱚᱡᱽ᱾ ᱱᱤᱝᱠᱟᱹ ᱵᱩᱨᱩ ᱫᱮᱡ, ᱡᱮᱢᱚᱱ ᱦᱚᱲ ᱠᱚ ᱛᱤᱱᱟᱹᱜ ᱠᱚᱥᱴᱚ ᱠᱟᱛᱮ ᱨᱟᱠᱟᱵ ᱠᱟᱱᱟ ᱠᱚ, ᱨᱟᱹᱥᱠᱟᱹ ᱡᱟᱞᱟᱛᱮ ᱨᱟᱠᱟᱵ ᱠᱟᱱᱟ ᱠᱚ, ᱟᱬᱜᱚᱱ ᱠᱟᱱᱟ ᱠᱚ, ᱟᱹᱰᱤ ᱢᱚᱡᱽ ᱤᱧ ᱟᱴᱠᱟᱨ ᱮᱫᱟ᱾ ᱵᱟᱲᱟᱜᱷᱟᱴ ᱮᱢ ᱫᱩᱠᱟᱹᱱᱟ? ᱦᱮᱸ? ᱵᱟᱲᱟᱜᱷᱟᱴ ᱯᱟᱛᱟᱢ ᱫᱩᱠᱟᱹᱱᱟ? ᱵᱟᱝ᱾ ᱟᱢᱟᱜ ᱧᱩᱛᱩᱢ? ᱯᱩᱨᱱᱤᱢᱟ ᱢᱟᱱᱰᱤ᱾ ᱟᱛᱳ? ᱪᱩᱲᱟᱹᱯᱟᱛᱷᱚᱨ᱾ ᱜᱟᱞᱚ 30 ᱥᱮᱨᱢᱟ ᱦᱤᱡᱩᱜ ᱠᱟᱱᱟ ᱱᱚᱣᱟ ᱵᱩᱨᱩ ᱵᱚᱸᱜᱟ, ᱵᱩᱨᱩ ᱯᱟᱛᱟ᱾ ᱯᱮ ᱥᱮᱨᱢᱟᱧ ᱱᱤᱭᱟᱹ ᱜᱟᱞᱟᱜ ᱤᱧ ᱦᱮᱡ ᱮᱱᱟ᱾ ᱟᱫᱚ ᱱᱮᱥ ᱫᱚ ᱧᱮᱞ ᱠᱟᱛᱮ ᱪᱮᱫ ᱞᱮᱠᱟᱢ ᱟᱴᱠᱟᱨ ᱮᱫᱟ? ᱱᱮᱥ ᱫᱚ ᱟᱹᱰᱤ ᱡᱟᱸᱠ ᱡᱚᱢᱚᱠ᱾ ᱱᱮᱥ ᱡᱟ ᱦᱚᱲ ᱥᱟᱱᱛᱟᱲ ᱠᱚ ᱡᱟᱣᱨᱟ ᱟᱠᱟᱱᱟ, ᱢᱟᱱᱮ ᱟᱵᱚ ᱵᱤᱦᱟᱨ, ᱵᱮᱝᱜᱚᱞ, ᱩᱲᱤᱥᱥᱟ, ᱥᱟᱱᱟᱢ ᱯᱚᱱᱚᱛ ᱨᱮ ᱯᱨᱟᱭ ᱱᱚᱣᱟ ᱡᱚᱛᱚ ᱯᱚᱱᱚᱛ ᱨᱮᱱ ᱜᱮ ᱦᱚᱲ ᱠᱚ ᱥᱮᱴᱮᱨ ᱟᱠᱟᱱᱟ ᱞᱟᱹᱭ ᱜᱟᱱᱚᱜᱼᱟ᱾ ᱡᱟ ᱢᱚᱱᱮ ᱦᱩᱭᱩᱜ ᱠᱟᱱᱟ ᱟᱥᱟᱢ ᱥᱮᱫ ᱨᱮᱱ ᱦᱚᱸ ᱡᱟᱹᱱᱤᱡ ᱠᱷᱟᱱ ᱠᱚ ᱦᱮᱡ ᱟᱠᱟᱱᱟ᱾ ᱵᱩᱨᱩᱢ ᱫᱮᱡ ᱞᱮᱱᱟ? ᱦᱮᱸ᱾ ᱵᱩᱨᱩᱢ ᱫᱮᱡ ᱞᱮᱱᱟ? ᱵᱩᱨᱩ ᱵᱟᱹᱧ ᱫᱮᱡ ᱫᱟᱲᱮᱭᱟᱫᱟ, ᱟᱨ ᱫᱩᱨᱟᱹᱧ ᱫᱮᱡ, ᱞᱮᱸᱡᱮᱫ ᱟᱠᱟᱱᱟ ᱫᱚᱢᱮ᱾ ᱟᱨ ᱟᱯᱱᱟᱨ ᱥᱚᱵ ᱫᱚ ᱟᱫᱚ ᱫᱚᱢᱮ ᱫᱚ, ᱟᱨ ᱫᱩᱨᱟᱹᱧ ᱫᱮᱡ ᱞᱮᱱᱟ, ᱚᱸᱰᱮ ᱠᱷᱚᱱ ᱜᱤᱧ ᱨᱩᱣᱟᱹᱲ ᱮᱱᱟ᱾ ᱯᱨᱚᱪᱚᱱᱰᱚ ᱵᱷᱤᱲ, ᱟᱬᱜᱚ ᱨᱟᱠᱟᱵ ᱛᱮ ᱫᱚᱢᱮ ᱚᱥᱩᱵᱤᱫᱷᱟ ᱦᱩᱭᱩᱜ ᱠᱟᱱᱟ᱾ ᱢᱟᱱᱮ ᱱᱚᱣᱟ ᱫᱚ ᱠᱤ ᱥᱟᱱᱛᱟᱲ ᱦᱚᱯᱚᱱᱟᱜ ᱢᱤᱞᱚᱱ ᱢᱮᱞᱟ ᱠᱟᱱᱟ? ᱦᱮᱸ, ᱥᱟᱱᱛᱟᱲ ᱦᱚᱯᱚᱱᱟᱜ ᱢᱤᱞᱚᱱ ᱢᱮᱞᱟ ᱱᱚᱣᱟ ᱫᱚ᱾ ᱥᱟᱱᱛᱟᱲ ᱦᱚᱯᱚᱱᱟᱜ ᱢᱤᱞᱚᱱ ᱢᱮᱞᱟ ᱠᱟᱱᱟ᱾ ᱵᱟᱲᱟᱜᱷᱟᱴ ᱮᱢ ᱫᱩᱠᱟᱹᱱᱟ? ᱵᱟᱲᱟᱜᱷᱟᱴ ᱫᱚ ᱟᱹᱣᱨᱤᱧ ᱥᱮᱱᱚᱜᱼᱟ, ᱛᱮᱦᱮᱧ ᱦᱮᱡ ᱟᱠᱟᱱᱟ ᱛᱚ, ᱮᱨᱯᱚᱨ ᱟᱫᱚ ᱠᱤᱪᱷᱩ ᱠᱚ ᱥᱮᱱ ᱨᱟᱠᱟᱵ ᱟᱠᱟᱱ ᱛᱟᱞᱮᱭᱟ, ᱩᱱᱠᱩ ᱠᱚ ᱟᱬᱜᱚ ᱞᱮᱱᱠᱷᱟᱱ ᱵᱟᱲᱟᱜᱷᱟᱴ ᱥᱮᱫ ᱠᱟᱹᱴᱤᱡ ᱞᱮ ᱢᱚᱦᱰᱟᱜᱼᱟ᱾ ᱟᱢᱟᱜ ᱧᱩᱛᱩᱢ? ᱤᱧᱟᱹᱜ ᱧᱩᱛᱩᱢ ᱫᱚ ᱠᱟᱞᱤᱫᱟᱥ ᱦᱟᱸᱥᱫᱟ᱾ ᱟᱛᱳ? ᱟᱛᱳ ᱫᱚ ᱛᱚᱯᱛᱚ, ᱥᱟᱨᱮᱝᱜᱟ ᱛᱷᱟᱱᱟ, ᱵᱟᱸᱠᱩᱲᱟ ᱡᱮᱞᱟ᱾ পূজাতে আপনারা হোটেল করেছেন, কিন্তু চারধারে ছড়িয়ে ছিটিয়ে প্রচুর পরিমাণে থালা পাতা, থালা বাটি ব্যবহার হচ্ছে। সরকার থেকে কিংবা পরিবেশ পক্ষে খুবই সরকার বন্ধ করেছে, বন্ধ করছে, চেষ্টা করছে, প্রচুর অ্যানাউন্স করেছে, প্রচার করছে, কিন্তু এখানে যথেষ্ট ব্যবহার হয়েছে। আপনারা এই সম্বন্ধে আপনার মতামত কী বলুন। আমাদের যেটা আমদানি, মানে পাতা তো পাওয়া যাচ্ছে না, এমনি পাতা যেটা, ওই জন্য এইগুলা চলছে, সরকার এখন চালাচ্ছে, ওই জন্য। এটা জানেন থার্মোকল কত ক্ষতিকর? 10,000 বছর লাগে পচতে, এবং চারধারে পরিবেশ দূষণ হচ্ছে, চারধারে ছড়িয়ে ছিটিয়ে থাকলে শাল পাতা হলে পচতো। আপনারা কোনো যে নির্দেশ পান নাই? পেয়েছি, নেই তো বাজারে, চালাতে হবে তো। আপনার নামটা? আপনার নাম? সময় মান্ডি। আচ্ছা। বুরু বঙ্গা কিংবা পাহাড় পুজোতে আপনারা দোকান করেছেন, শালপাতা প্রচুর পাওয়া যাচ্ছে, কিন্তু এই দোকানগুলোতে থার্মোকলের প্রচুর ব্যবহার হচ্ছে। থার্মোকল, আমরা কাগজের পাতা ব্যবহার করি। হ্যাঁ, কিন্তু থার্মোকল বাটি ব্যবহার দেখছি। হ্যাঁ। থার্মোকল থালাও দেখছি। হ্যাঁ। কিন্তু আপনারা কেন ব্যবহার করছেন? আমরা করিনি, আমরা ওই কাগজের পাতা ব্যবহার করছি, কাগজের। হ্যাঁ, থালাও ব্যবহার করছে। কেন করছেন? এখানে শালপাতা, এই যে পরিবেশ দূষণ হচ্ছে। দূষণ হচ্ছে, সেটা বুঝতে পারছি, কিন্তু ওই জন্য আমরা কাগজের পাতা এনেছি, আমরা মানে ইয়া করে আনি, থার্মোকল আনিনি। বাটি ব্যবহার করছেন? হ্যাঁ, এই যে বাটি আছে, এই যে আমাদের। না, না, কিছু কিছু দেখছি বাটি ব্যবহার হচ্ছে এখানে। হ্যাঁ। ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾